ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱱᱤᱛᱚᱜ ᱥᱤᱸᱜᱟᱹᱲ ᱵᱮᱲᱟ ᱠᱷᱚᱱ ᱟᱨ ᱢᱤᱫᱴᱟᱝ ᱵᱷᱤᱰᱤᱭᱳ ᱮᱛᱚᱦᱚᱵ ᱠᱮᱭᱟᱞᱤᱧ᱾ ᱟᱨ ᱧᱮᱞ ᱫᱟᱲᱮᱭᱟᱜ ᱠᱟᱱᱟ ᱯᱮ, ᱱᱩᱭ ᱠᱟᱹᱴᱤᱡ ᱵᱮᱥᱛᱚ ᱜᱮᱭᱟᱭ᱾ ᱟᱨ ᱱᱚᱰᱮ ᱦᱮᱡ ᱞᱮᱠᱷᱟᱱ ᱢᱟ ᱠᱟᱹᱴᱤᱡ ᱵᱤᱡᱤ ᱛᱟᱦᱮᱱ ᱜᱮᱭᱟ, ᱚᱱᱟ ᱵᱷᱤᱛᱨᱤ ᱨᱮᱜᱮ ᱵᱷᱤᱰᱤᱭᱳ ᱮᱰᱤᱴ ᱠᱟᱛᱮ ᱟᱲᱟᱜ ᱟᱹᱞᱤᱧ ᱞᱟᱹᱜᱤᱫ ᱟᱹᱰᱤ, ᱢᱟᱱᱮ, ᱠᱚᱴᱷᱤᱱ ᱦᱩᱭᱩᱜ ᱜᱮᱭᱟ᱾ ᱛᱟᱣ ᱩᱱᱤ ᱪᱮᱥᱴᱟ ᱟᱠᱟᱫ᱾ ᱧᱮᱞ ᱛᱟᱵᱚᱱ ᱯᱮ, ᱮᱠᱷᱚᱱᱳ ᱩᱱᱤ ᱮᱰᱤᱴ ᱠᱟᱛᱮ ᱟᱲᱟᱜ ᱨᱮᱱᱟᱜ ᱮ ᱪᱮᱥᱴᱟᱭᱮᱫᱼᱟ᱾ ᱟᱨ ᱟᱞᱮ ᱫᱚ ᱯᱩᱨᱟᱹ ᱥᱟᱡ ᱥᱟᱯᱲᱟᱣ ᱠᱟᱱᱟᱞᱮ᱾ ᱱᱩᱭ ᱦᱚᱸ ᱱᱟᱣᱟ ᱫᱚᱛᱚ ᱦᱚᱨᱚᱜ ᱦᱩᱭ ᱠᱟᱜᱼᱟᱭ ᱟᱨ ᱤᱧ ᱫᱚ ᱢᱟᱨᱮ ᱫᱚᱛᱚ, ᱤᱧᱟᱹᱜ ᱢᱟ ᱵᱟᱹᱱᱩᱜᱼᱟ, ᱠᱤᱨᱤᱧ ᱟᱠᱟᱫᱟᱹᱧ, ᱚᱱᱟ ᱠᱚᱫᱚ ᱯᱚᱨᱮ ᱛᱮ ᱦᱚᱨᱚᱜᱟᱹᱧ᱾ ᱟᱨ ᱱᱚᱰᱮ ᱢᱟ ᱟᱹᱰᱤ ᱜᱟᱱ ᱫᱟᱜᱮᱜᱼᱟᱭ, ᱚᱱᱟ ᱠᱷᱟᱹᱛᱤᱨ ᱛᱮ ᱟᱨ ᱵᱟᱝ ᱦᱚᱨᱚᱜ ᱞᱮᱭ᱾ ᱟᱨ ᱢᱟᱢᱚ ᱛᱟᱠᱚ ᱫᱚ ᱦᱮᱡ ᱦᱩᱭ ᱱᱟᱠᱚ, ᱢᱟᱢᱚ ᱛᱟᱠᱚ ᱫᱚ ᱢᱮᱱᱟᱜ ᱠᱚᱣᱟ, ᱟᱠᱚ ᱢᱤᱫᱴᱟᱝ ᱜᱮᱥᱴ ᱨᱩᱢ ᱠᱚ ᱵᱩᱠᱤᱝ ᱟᱠᱟᱫ ᱠᱚ, ᱛᱚ ᱚᱸᱰᱮ ᱜᱮ ᱢᱮᱱᱟᱜ ᱠᱚᱣᱟ᱾ ᱟᱞᱮ ᱡᱷᱚᱛᱚ ᱦᱚᱲ ᱛᱮ ᱥᱮᱱᱚᱜ ᱠᱟᱱᱟᱞᱮ ᱚᱸᱰᱮ᱾ ᱦᱳᱭ, ᱥᱟᱹᱜᱩᱱ ᱥᱤᱸᱜᱟᱹᱲ ᱥᱟᱱᱟᱢ ᱠᱚᱜᱮ ᱡᱚᱦᱟᱨ, ᱟᱨ ᱥᱟᱹᱜᱩᱱ ᱫᱟᱸᱥᱟᱭ ᱵᱚᱸᱜᱟ ᱠᱚ ᱡᱷᱚᱛᱚ ᱠᱚᱜᱮ᱾ ᱪᱮᱫ ᱞᱟᱹᱭᱟᱹᱧ, ᱟᱹᱰᱤ ᱪᱩᱞᱩᱝ ᱵᱮᱥᱛᱚ ᱨᱮ ᱢᱮᱱᱟᱧᱟ, ᱪᱮᱫ ᱞᱟᱹᱭ ᱠᱤᱧ ᱤᱧ ᱦᱚᱸ ᱵᱟᱝ ᱵᱩᱡᱷᱟᱹᱣ ᱞᱤᱧ᱾ ᱟᱹᱰᱤ ᱪᱩᱞᱩᱝ ᱪᱟᱹᱞᱩ ᱠᱟᱱᱟ ᱱᱤᱛᱚᱜ ᱠᱟᱹᱢᱤ ᱠᱚ, ᱟᱨ ᱮᱠᱪᱩᱭᱮᱞᱤ ᱱᱚᱰᱮ ᱦᱮᱡ ᱞᱮᱠᱷᱟᱱ ᱞᱟᱹᱭᱟ ᱵᱷᱤᱰᱤᱭᱳ ᱠᱚ ᱟᱯᱞᱳᱰ ᱠᱚ ᱡᱷᱚᱛᱚ ᱢᱮᱱᱴᱮᱱ ᱠᱚ ᱠᱷᱟᱨᱟᱯᱚᱜ ᱜᱮᱭᱟ, ᱠᱟᱹᱢᱤ ᱠᱚ ᱡᱷᱚᱛᱚ ᱪᱷᱩᱴᱤ ᱨᱮ ᱦᱤᱡᱩᱜ ᱜᱮᱭᱟᱞᱤᱧ ᱛᱚ, ᱟᱹᱰᱤ ᱜᱟᱱ ᱢᱟᱱᱮ ᱦᱮᱠᱴᱤᱠᱚᱜ ᱜᱮ ᱛᱟᱹᱞᱤᱧᱟ᱾ ᱛᱚ ᱡᱟᱹᱥᱛᱤ ᱵᱟᱵᱚᱱ ᱵᱤᱞᱚᱢ ᱠᱟᱛᱮ ᱱᱤᱛᱚᱜ ᱜᱮ ᱚᱰᱚᱠᱚᱜ ᱞᱟᱹᱜᱤᱫ ᱞᱮ, ᱮᱠᱪᱩᱭᱮᱞᱤ 3ᱴᱟ ᱠᱷᱚᱱ ᱚᱰᱚᱠᱚᱜ ᱞᱟᱹᱜᱤᱫ ᱞᱮ, ᱫᱟᱜ ᱠᱮᱜᱼᱟᱭ ᱦᱩᱯᱴᱟᱹ ᱜᱮ᱾ ᱦᱳᱭ᱾ ᱟᱫᱚ ᱢᱟᱱᱮ ᱵᱟᱞᱮ ᱚᱰᱚᱠ ᱫᱟᱲᱮ ᱞᱮᱱᱟ ᱞᱮ᱾ ᱱᱤᱛᱚᱜ 5ᱴᱟ ᱵᱟᱡᱟᱣᱱᱟ᱾ 3ᱴᱟ ᱠᱷᱚᱱ 5ᱴᱟ ᱫᱷᱟᱹᱵᱤᱡ ᱥᱟᱡᱟᱜ ᱠᱟᱱᱟ ᱠᱤᱱ, ᱡᱮ ᱢᱟᱱᱮ ᱫᱟᱜ ᱦᱚᱸ ᱞᱟᱹᱭᱟᱭ ᱡᱮ ᱦᱟᱯᱮ ᱩᱱᱠᱩ ᱟᱹᱣᱨᱤ ᱥᱟᱡᱟᱜ ᱠᱚ, ᱟᱯᱮ ᱪᱮᱫ ᱚᱰᱚᱠᱚᱜ ᱟᱯᱮ᱾ ᱚᱱᱟ ᱠᱷᱟᱹᱛᱤᱨ ᱛᱮ ᱱᱤᱛᱚᱜ ᱫᱟᱜ ᱦᱚᱸ ᱟᱹᱥᱩᱲ ᱠᱮᱜᱼᱟᱭ᱾ ᱟᱨ ᱱᱩᱠᱤᱱ ᱦᱚᱸ ᱥᱟᱡᱟᱣ ᱦᱩᱭᱮᱱ ᱛᱟᱹᱠᱤᱱᱟ, ᱛᱚ ᱱᱤᱛᱚᱜ ᱜᱮ ᱡᱟᱥᱴ ᱚᱰᱚᱠᱚᱜ ᱞᱟᱹᱜᱤᱫ ᱞᱮ᱾ ᱟᱫᱚ ᱦᱟᱹᱱᱤ ᱢᱟᱢᱟ ᱛᱟᱠᱚ ᱦᱚᱸ ᱠᱚᱞ ᱦᱩᱭ ᱠᱮᱜᱼᱟ ᱞᱟᱹᱭ ᱞᱟᱹᱭ ᱛᱮ ᱠᱚᱞ ᱥᱮᱴᱮᱨ ᱮᱱᱟ᱾ ᱪᱚᱞᱚ ᱪᱚᱞᱚ, ᱟᱢ ᱨᱚᱯᱚᱲ ᱢᱮ, ᱟᱢ ᱨᱚᱯᱚᱲ ᱢᱮ, ᱟᱢᱟᱜ ᱯᱷᱳᱱ ᱨᱮ ᱠᱚᱞ ᱟᱠᱟᱫ᱾ ᱟᱨ ᱱᱚᱰᱮ ᱵᱟᱹᱵᱩ ᱡᱩᱛᱟᱹ ᱦᱚᱨᱚᱜᱮᱜᱼᱟᱭ, ᱱᱟᱣᱟ ᱡᱩᱛᱟᱹ ᱠᱚ ᱵᱟᱹᱜᱤ ᱠᱟᱛᱮ᱾ ᱟᱪᱪᱷᱟ, ᱴᱷᱤᱠ ᱜᱮᱭᱟ, ᱦᱚᱨᱚᱜ ᱢᱮ, ᱦᱚᱨᱚᱜ ᱢᱮ᱾ ᱢᱟᱱᱮ ᱥᱟᱡᱟᱣ ᱥᱟᱯᱲᱟᱣ ᱠᱟᱱᱟ, ᱫᱟᱜ ᱦᱚᱸ ᱱᱤᱛᱚᱜ ᱜᱮ ᱟᱹᱥᱩᱲ ᱠᱮᱜᱼᱟᱭ᱾ ᱦᱳᱭ, ᱱᱚᱛᱮ ᱟᱹᱰᱤ ᱡᱳᱨ ᱫᱟᱜᱮᱫ ᱛᱟᱦᱮᱱᱟᱭ᱾ ᱟᱵᱚ ᱫᱷᱟᱨᱮ ᱨᱮ᱾ Petrol pump. ᱵᱮᱥᱤ ᱵᱮᱥᱤ ᱱᱤᱛᱚᱜ ᱡᱷᱚᱛᱚ ᱫᱮᱡ ᱠᱟᱱᱟᱞᱮ᱾ ᱚᱱᱠᱟ ᱞᱮᱠᱟ ᱪᱮᱫᱟᱜ ᱟᱞᱮ ᱚᱲᱟᱜ ᱦᱚᱲ ᱵᱟᱠᱚ ᱵᱚᱛᱚᱨᱚᱜᱼᱟ? ᱟᱹᱞᱤᱧ ᱦᱮᱡ ᱟᱠᱟᱱᱟᱞᱤᱧ ᱤᱱᱟᱹᱝ ᱠᱚᱥᱴᱚ ᱠᱟᱛᱮ ᱩᱰᱤᱥᱟ ᱠᱷᱚᱱ, ᱟᱨ ᱱᱩᱭ ᱜᱚᱫᱷᱚ, ᱩᱱᱤ ᱩᱠᱩᱱ ᱠᱟᱱᱟᱭ ᱮᱱᱟᱝ ᱠᱷᱚᱱ᱾ ᱩᱠᱩ ᱫᱚ ᱚᱠᱟᱨᱮ? ᱠᱩᱲᱤ ᱜᱤᱫᱽᱨᱟᱹ ᱞᱮᱠᱟ ᱞᱟᱡᱟᱜ ᱠᱟᱱᱟᱭ᱾ ᱮ, ᱠᱩᱲᱤ ᱜᱤᱫᱽᱨᱟᱹ ᱞᱟᱡᱟᱜ ᱜᱮᱭᱟ ᱠᱚ᱾ ᱡᱟᱹᱯᱤᱫ ᱟᱠᱟᱫ, ᱪᱷᱚᱴᱟ ᱟᱠᱟᱱᱟ ᱥᱮ ᱪᱮᱫ? ᱪᱷᱚᱴᱟ᱾ ᱫᱟᱲᱮ ᱠᱟᱱᱟ ᱠᱚ, ᱢᱤᱫᱴᱟᱝ ᱨᱮ ᱨᱚᱱᱚᱲ ᱪᱷᱚᱴᱟ ᱠᱟᱱᱟ᱾ ᱵᱩᱡᱷᱟᱹᱜᱼᱟ, ᱪᱷᱚᱴᱟ ᱢᱟᱱᱮ ᱪᱮᱫ? ᱟᱢ ᱫᱚ ᱪᱷᱚᱴᱟ ᱢᱟᱱᱮ ᱪᱮᱫ? ᱦᱮᱸ? ᱱᱚᱱᱛᱮ ᱵᱟᱠᱚ ᱵᱩᱡᱷᱟᱹᱣᱟ ᱱᱟ ᱪᱷᱚᱴᱟ ᱢᱟᱱᱮ ᱪᱮᱫ? ᱟᱨ ᱞᱮᱝᱲᱟ ᱟᱠᱟᱱᱟᱭ ᱥᱮ ᱪᱮᱫ? ᱞᱮᱝᱲᱟ᱾ ᱦᱮᱸ? ᱞᱮᱝᱲᱟ ᱠᱚ ᱵᱩᱡᱷᱟᱹᱣᱟ ᱠᱚ᱾ ᱩᱱᱟᱹᱜ ᱫᱚ ᱵᱟᱹᱧ ᱵᱟᱡᱟᱣ ᱠᱟᱱᱟ᱾ ᱱᱩᱭ ᱫᱚ ᱪᱷᱩᱴᱟᱹᱣ ᱠᱟᱱᱟᱭ ᱟᱡᱟᱜ ᱠᱟᱹᱢᱤ ᱨᱮ, ᱵᱮᱥ ᱨᱮ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟᱭ᱾ ᱦᱳᱭ, ᱮᱠᱪᱩᱭᱮᱞᱤ ᱤᱧᱟᱹᱜ ᱱᱚᱣᱟ ᱟᱯᱞᱳᱰ ᱪᱟᱹᱞᱩᱜ ᱠᱟᱱ ᱛᱤᱧᱟᱹ᱾ ᱱᱚᱰᱮ ᱦᱮᱡ ᱠᱟᱹᱱᱟᱹᱧ, ᱚᱠᱚᱭ ᱥᱟᱞᱟᱜ ᱜᱚᱞᱯᱚ ᱵᱟᱝ ᱫᱟᱲᱮᱭᱟᱜ ᱠᱟᱹᱱᱟᱹᱧ, ᱱᱚᱰᱮ ᱟᱯᱞᱳᱰ ᱠᱷᱟᱹᱛᱤᱨ ᱦᱮᱡ ᱠᱟᱹᱱᱟᱹᱧ᱾ ᱟᱨ ᱚᱸᱰᱮ ᱡᱷᱚᱛᱚ ᱦᱚᱲ ᱜᱚᱞᱯᱚᱭᱮᱫᱼᱟ ᱠᱚ᱾ ᱱᱤᱛ ᱫᱚ ᱦᱮᱡ ᱥᱮᱴᱮᱨ ᱠᱟᱱᱟᱞᱤᱧ ᱚᱠᱟᱨᱮ ᱵᱟᱲᱟᱭ ᱜᱮᱭᱟ ᱯᱮ? ᱵᱟᱞᱤᱜᱚᱸᱡᱽ ᱯᱷᱟᱸᱰᱨᱤ᱾ ᱯᱷᱟᱸᱰᱨᱤ᱾ ᱚᱱᱟ ᱫᱚ ᱵᱟᱝ ᱦᱩᱭ ᱞᱮᱱ ᱛᱤᱧᱟ᱾ ᱯᱷᱟᱹᱲᱤ, ᱯᱷᱟᱹᱲᱤ, ᱯᱷᱟᱹᱲᱤ ᱥᱮ? ᱤᱧᱟᱹᱜ ᱫᱚ ᱯᱷᱟᱹᱱᱰᱨᱤ ᱜᱮ ᱦᱩᱭᱩᱜ ᱛᱤᱧᱟ᱾ ᱮᱠᱪᱩᱭᱮᱞᱤ ᱱᱚᱛᱮ ᱨᱮᱫᱚ ᱞᱟᱹᱭ ᱜᱮᱭᱟ ᱠᱚ ᱯᱷᱟᱹᱲᱤ, ᱟᱞᱮ ᱫᱚ ᱚᱱᱟ ᱥᱯᱮᱞᱤᱝ ᱫᱚ ᱯᱷᱟᱹᱱᱰᱨᱤ ᱞᱟᱹᱭ ᱜᱮᱭᱟ ᱠᱚ᱾ ᱯᱷᱟᱹᱱᱤ, ᱯᱷᱟᱹᱲᱤ, ᱯᱷᱟᱹᱱᱰᱨᱤ᱾ ᱦᱮᱸ ᱥᱮ, ᱪᱷᱟᱲᱚ, ᱡᱟᱦᱟᱸ ᱨᱮᱜᱮ᱾ ᱟᱨ ᱱᱩᱭ ᱪᱤᱱᱦᱟᱹ ᱠᱟᱱᱟ ᱯᱮ, ᱱᱩᱭ ᱟᱹᱰᱤ ᱜᱟᱱ ᱦᱚᱲ ᱪᱤᱱᱦᱟᱹ ᱠᱟᱭᱟ ᱯᱮ, ᱛᱟᱦᱚᱸ ᱞᱟᱹᱭ ᱟᱯᱮ ᱠᱟᱹᱱᱟᱹᱧ, ᱥᱟᱹᱜᱟᱹᱭ ᱛᱮᱫᱚ ᱤᱨᱤᱞ ᱠᱩᱲᱤ ᱦᱩᱭᱩᱜ ᱛᱤᱧᱟ, ᱟᱨ ᱠᱤᱱᱛᱩ ᱞᱟᱭᱤᱠ ᱥᱴᱟᱨ ᱛᱟᱦᱮᱸ ᱞᱮᱱᱟ ᱵᱟᱵᱟ, ᱴᱤᱠᱴᱚᱠ ᱥᱴᱟᱨ ᱦᱚᱸ ᱛᱟᱦᱮᱸ ᱞᱮᱱᱟ ᱵᱟᱨᱭᱟ᱾ ᱛᱚ ᱢᱟᱲᱟᱝ ᱡᱮᱛᱮ ᱵᱟᱯᱞᱟ ᱞᱮᱱᱟ, ᱱᱤᱛᱚᱜ ᱦᱚᱸ, ᱮ ᱵᱟᱵᱟ, ᱥᱟᱹᱨᱤ ᱠᱟᱛᱷᱟ, ᱱᱤᱛᱚᱜ ᱫᱚ ᱤᱱᱥᱴᱟᱜᱨᱟᱢ ᱨᱮ ᱵᱟᱞᱮ ᱵᱤᱴᱤ ᱦᱤᱥᱟᱹᱵ ᱛᱮ ᱵᱟᱰᱟᱭ ᱫᱟᱲᱮᱭᱟᱜᱼᱟ ᱯᱮ, ᱵᱟᱵᱟ ᱨᱮ ᱥᱴᱟᱨ ᱜᱮᱭᱟᱭ᱾ ᱟᱨ ᱤᱧ ᱢᱟ ᱤᱧ ᱜᱮ ᱵᱷᱟᱹᱵᱤ ᱥᱴᱟᱨ ᱚᱲᱟᱜ ᱨᱮ ᱡᱟᱶᱟᱭ ᱠᱟᱱᱟ᱾ ᱦᱮᱸ, ᱠᱷᱟᱹᱞᱤ ᱜᱚᱴᱟ ᱜᱮ ᱥᱴᱟᱨ, ᱥᱴᱟᱨ᱾ ᱢᱤᱫᱴᱤᱡ ᱟᱡᱽᱱᱟᱨ ᱨᱮ ᱢᱮᱱᱟᱭ ᱛᱤᱧᱟ᱾ ᱟᱨ ᱢᱤᱫᱴᱤᱡ ᱛᱟᱭᱱᱚᱢ ᱨᱮ ᱠᱮᱢᱮᱨᱟᱢᱮᱱ ᱢᱤᱫᱴᱤᱡ ᱢᱮᱱᱟᱭᱟ, ᱩᱱᱤ ᱫᱚ ᱞᱤᱴᱤᱞ ᱥᱴᱟᱨ᱾ ᱠᱷᱟᱹᱞᱤ ᱞᱟᱭᱤᱠ ᱚᱱᱟ ᱴᱟᱭᱤᱢ ᱨᱮ ᱵᱚᱱᱫ ᱮᱱᱟ, ᱵᱟᱠᱷᱟᱱ ᱩᱱᱤᱭᱟᱜ ᱧᱮᱞᱛᱮ ᱟᱯᱮ ᱪᱷᱟᱲᱚ ᱵᱟᱝ ᱞᱟᱹᱭ ᱢᱮᱱᱟᱜ ᱛᱤᱧᱟ᱾ ᱟᱨ ᱱᱚᱛᱮ ᱩᱱᱤ ᱠᱮᱢᱮᱨᱟᱢᱮᱱ ᱧᱮᱞ ᱠᱟᱭ ᱯᱮ, ᱩᱱᱤ ᱫᱚ ᱞᱤᱴᱤᱞ ᱥᱟᱞᱤ ᱠᱟᱱ ᱛᱤᱧᱟ᱾ ᱛᱚ ᱛᱮᱦᱮᱧ ᱫᱚ ᱯᱞᱟᱱ ᱱᱚᱝᱠᱟ ᱜᱮ, ᱡᱚᱛᱚ ᱱᱚᱰᱮ ᱦᱮᱡ ᱥᱮᱴᱮᱨ ᱟᱠᱟᱱᱟᱞᱮ, ᱠᱷᱟᱹᱞᱤ ᱫᱟᱬᱟᱱ ᱞᱟᱹᱜᱤᱫ ᱞᱮ᱾ ᱫᱟᱬᱟᱱ ᱢᱟ 3ᱴᱟ ᱠᱷᱚᱱ ᱯᱞᱟᱱ ᱢᱮᱱᱟᱜ ᱛᱟᱞᱮᱭᱟ, ᱟᱨ ᱱᱩᱭ ᱢᱟ ᱯᱮᱥᱮᱱᱴ ᱮᱱᱟᱝ ᱠᱷᱚᱱ ᱡᱟᱹᱯᱤᱫ ᱟᱠᱟᱫ᱾ ᱵᱟᱭ ᱧᱮᱞᱚᱜ ᱠᱟᱱᱟ᱾ ᱦᱳᱭ᱾ ᱮᱱᱟᱨᱡᱤ ᱥᱴᱳᱨ ᱜᱮ ᱵᱩᱡᱷᱟᱹᱜ ᱠᱟᱱᱟ᱾ ᱦᱮᱸ, ᱧᱩᱛ ᱜᱮ ᱦᱤᱡᱩᱜ ᱠᱟᱱ ᱫᱚ᱾ ᱦᱮᱸ? ᱚᱱᱟ ᱞᱟᱹᱭ ᱢᱮ᱾ ᱚᱸᱰᱮ, ᱚᱸᱰᱮ, ᱚᱸᱰᱮ ᱜᱮ ᱥᱩᱨ᱾ ᱚᱸᱰᱮ ᱜᱮ ᱥᱩᱨ᱾ ᱵᱟ, ᱚᱸᱰᱮ ᱫᱚ ᱵᱟᱝ, ᱚᱸᱰᱮ ᱛᱟᱭᱚᱢ ᱨᱮ᱾ ᱛᱟᱦᱞᱮ ᱵᱚᱞᱚ᱾ ᱛᱟᱦᱞᱮ ᱦᱟᱱᱟ ᱨᱮ᱾ ᱡᱟ᱾ ᱱᱚᱰᱮ? ᱵᱟᱹᱪᱩᱜ᱾ ᱢᱟᱨᱮ ᱰᱤᱡᱟᱭᱤᱱ ᱱᱚᱣᱟ ᱫᱚ᱾ ᱦᱳᱭ, ᱱᱚᱝᱠᱟ ᱜᱮ᱾ ᱢᱚᱡᱽ ᱵᱩᱡᱷᱟᱹᱜ ᱠᱟᱱ ᱜᱮᱭᱟ᱾ ᱦᱮᱸ, ᱩᱱᱠᱩ ᱵᱩᱡᱷᱟᱹᱣ ᱫᱟᱲᱮᱭᱟᱜᱼᱟ ᱠᱚ᱾ ᱦᱮᱸᱫᱮ ᱱᱟᱞᱤᱧ ᱵᱤᱞᱤ ᱠᱟᱛᱮ ᱦᱮᱸᱫᱮ ᱵᱟᱠᱚ ᱪᱤᱱᱦᱟᱹᱣ ᱞᱤᱧᱟ ᱠᱚ ᱥᱮ ᱪᱮᱫ? ᱵᱚᱞᱚ ᱜᱮ ᱛᱟᱹᱞᱤᱧᱟ ᱦᱮᱸᱫᱮ, ᱥᱮ ᱪᱮᱫ? ᱠᱮᱢᱮᱨᱟ ᱥᱟᱢᱱᱮ᱾ ᱛᱮᱦᱮᱧ ᱫᱚ ᱫᱟᱬᱟᱱ ᱜᱮ ᱯᱞᱟᱱ ᱢᱮᱱᱟᱜ ᱛᱟᱞᱮᱭᱟ᱾ ᱫᱮᱠᱷᱤ ᱚᱠᱟ ᱥᱮᱱᱟᱜ ᱯᱞᱟᱱ ᱵᱟᱹᱪᱩᱜ, ᱱᱩᱠᱩᱣᱟᱜ ᱱᱤᱛᱚᱜ ᱫᱚ ᱜᱮ ᱢᱮᱱᱟᱜ ᱠᱚᱣᱟ᱾ ᱟᱞᱮ 3ᱴᱟ ᱠᱷᱚᱱ ᱦᱮᱡ ᱟᱠᱟᱱᱟᱞᱮ, ᱟᱨ ᱱᱩᱠᱩ ᱱᱤᱛ ᱫᱷᱟᱹᱵᱤᱡ ᱵᱟᱹᱱᱩᱜᱼᱟ, ᱱᱩᱠᱩ ᱵᱟᱭ ᱥᱟᱡᱟᱣ ᱟᱠᱟᱫ ᱥᱮ ᱱᱚᱝᱠᱟ ᱜᱮ ᱛᱮᱦᱮᱧ ᱫᱚ᱾ ᱳ, ᱥᱚᱨᱤ, ᱵᱟᱭ ᱢᱤᱥᱴᱮᱠ᱾ ᱟᱨᱮ, ᱟᱨᱮ, ᱤᱧ ᱵᱩᱡᱷᱟᱹᱣ ᱠᱮᱫ ᱩᱱᱤ ᱫᱚ, ᱢᱟᱱᱮ, ᱟᱲᱟᱜ ᱠᱟᱭ, ᱥᱟᱡᱟ ᱠᱟᱛᱮ ᱱᱟ ᱛᱚᱞ ᱠᱟᱛᱮ ᱪᱟᱞᱟᱜ ᱟᱭ᱾ ᱟᱹᱰᱤ ᱫᱤᱱ ᱠᱷᱚᱱ ᱵᱟᱞᱮ ᱜᱮᱴ ᱴᱩᱜᱮᱫᱟᱨ ᱟᱠᱟᱫ ᱞᱮ, ᱥᱯᱮᱥᱤᱯᱷᱤᱠᱟᱞᱤ ᱫᱩᱨᱜᱟ ᱯᱩᱡᱟᱹ ᱨᱮ, ᱡᱮ 2 ᱥᱮᱨᱢᱟ ᱤᱧᱟᱹᱜ ᱵᱟᱯᱞᱟ ᱞᱟᱦᱟ ᱨᱮᱜᱮ ᱡᱟᱦᱟᱸ ᱜᱮᱴ ᱴᱩᱜᱮᱫᱟᱨ, ᱚᱱᱟ ᱴᱟᱭᱤᱢ ᱨᱮ ᱤᱭᱩᱴᱩᱵᱽ ᱵᱟᱝ ᱪᱟᱹᱞᱩ ᱞᱮᱱᱟ, ᱚᱱᱟ ᱠᱷᱟᱹᱛᱤᱨ ᱛᱮ ᱟᱢ ᱵᱟᱢ ᱦᱮᱡ ᱟᱠᱟᱱᱟ, ᱦᱟᱹᱱᱠᱩ ᱦᱮᱡ ᱞᱮᱱᱟ ᱠᱚ᱾ ᱛᱚ ᱪᱚᱞᱚ, ᱵᱟᱹᱭ ᱵᱟᱹᱭ ᱛᱮ ᱠᱟᱹᱴᱤᱡ ᱠᱟᱹᱴᱤᱡ ᱧᱮᱞᱟᱵᱚᱱ᱾ ᱟᱨ ᱢᱟᱢᱟ ᱛᱟᱹᱠᱤᱱ ᱢᱟ ᱪᱟᱞᱟᱣ ᱠᱟᱱᱟ ᱠᱚ, ᱡᱚᱢᱟᱜ ᱠᱚ ᱟᱹᱜᱩ ᱠᱚ, ᱱᱟᱥᱛᱟ ᱥᱮ ᱰᱤᱱᱟᱨ ᱟᱹᱜᱩᱭᱮᱫᱼᱟ ᱠᱚ᱾ ᱦᱳᱭ, ᱟᱫ ᱟᱠᱟᱱᱟ ᱠᱤᱱ᱾ ᱦᱮᱸ? ᱟᱨ ᱛᱮᱦᱮᱧ ᱫᱚ ᱚᱠᱟ ᱛᱮᱵᱚᱱ ᱪᱟᱞᱟᱜᱼᱟ? ᱛᱮᱦᱮᱧ ᱫᱚ ᱪᱟᱞᱟᱣ ᱦᱩᱭᱩᱜᱼᱟ ᱦᱟᱱᱛᱮ᱾ ᱚᱠᱟ ᱥᱮᱫ ᱪᱟᱞᱟᱣ ᱵᱟᱹᱵᱩ, ᱚᱠᱟ ᱥᱮᱫ? ᱚᱠᱟ ᱥᱮᱫ? ᱜᱚᱲᱤᱭᱟᱦᱟᱴ, ᱨᱟᱥᱵᱤᱦᱟᱨᱤ᱾ ᱨᱟᱥᱵᱤᱦᱟᱨᱤ ᱢᱟ ᱦᱚᱞᱟ᱾ ᱦᱚᱞᱟ, ᱚᱠᱟᱨᱮ ᱦᱚᱞᱟ ᱪᱟᱞᱟᱣ ᱞᱮᱱᱟ ᱵᱚᱱ? ᱚᱸᱰᱮ ᱜᱮ᱾ ᱚᱸᱰᱮ ᱵᱚᱸᱜᱟ ᱜᱮ ᱵᱟᱹᱪᱩᱜ᱾ ᱵᱚᱸᱜᱟ ᱪᱟᱞᱟᱣ ᱠᱟᱱᱟ, ᱵᱚᱸᱜᱟ ᱫᱚ ᱞᱟᱭᱤᱱ ᱠᱮ ᱪᱟᱞᱟᱜ ᱠᱟᱱ ᱛᱟᱦᱮᱸ, ᱧᱮᱞᱮᱫ ᱛᱟᱦᱮᱱᱟᱢ ᱥᱮ? ᱠᱟᱞᱚᱢ ᱥᱮᱨᱢᱟ ᱪᱟᱞᱟᱣ ᱞᱮᱱᱟ, ᱟᱹᱰᱤ ᱞᱟᱹᱭᱟ, ᱟᱹᱰᱤ ᱪᱚᱨᱚᱠ ᱵᱚᱸᱜᱟ, ᱟᱢ ᱵᱟᱢ ᱵᱟᱲᱟᱭᱟ, ᱪᱚᱞᱚ ᱥᱮ ᱫᱤᱱ ᱠᱟᱹᱱᱟᱹᱧ᱾ ᱵᱷᱟᱭ, 10 ᱠᱤᱞᱳᱢᱤᱴᱟᱨ ᱠᱚ ᱛᱟᱲᱟᱢ ᱦᱚᱪᱚ ᱠᱤᱫᱤᱧᱟ, ᱟᱹᱰᱤ ᱵᱚᱸᱜᱟ ᱜᱮ ᱵᱟᱞᱮ ᱧᱟᱢ ᱞᱮᱫ ᱠᱚᱣᱟ᱾ ᱟᱨᱮ, ᱚᱱᱟ ᱴᱟᱭᱤᱢ ᱨᱮᱫᱚ ᱮᱠᱪᱩᱭᱮᱞᱤ ᱞᱚᱠᱰᱟᱣᱩᱱ ᱛᱟᱦᱮᱸ ᱞᱮᱱᱟ ᱥᱮ, ᱚᱱᱟ ᱠᱷᱟᱹᱛᱤᱨ ᱛᱮ ᱩᱱᱤ ᱵᱮᱪᱟᱨᱟ ᱞᱟᱸᱜᱟ ᱪᱟᱵᱟᱭᱮᱱᱟᱭ, ᱥᱟᱵ ᱦᱚᱪᱚ ᱠᱟᱫᱮᱭᱟ ᱠᱚ᱾ ᱱᱮ, ᱟᱢ ᱜᱮ ᱥᱟᱵ ᱢᱮ᱾ ᱟᱞᱚᱯᱮ ᱡᱚᱞᱟᱜᱼᱟ, ᱠᱷᱟᱹᱞᱤ ᱛᱮᱦᱮᱧ ᱫᱚ ᱱᱩᱠᱩ ᱥᱟᱞᱟᱜ ᱜᱮ ᱫᱟᱬᱟᱱᱤᱧ᱾ ᱵᱟᱭ ᱱᱮ᱾ ᱛᱮᱦᱮᱧ ᱫᱚ ᱫᱤᱫᱤ ᱵᱟᱫ᱾ ᱦᱳᱭ, ᱛᱮᱦᱮᱧ ᱫᱚ ᱫᱤᱫᱤ, ᱩᱱᱤ ᱫᱚ ᱢᱟᱲᱟᱝ ᱠᱷᱚᱱ ᱜᱮ ᱢᱮᱛᱟ ᱠᱟᱹᱫᱤᱧᱟ, ᱟᱢ ᱫᱚ ᱵᱟᱫ ᱠᱚᱜ ᱢᱮ᱾ ᱦᱳᱭ᱾ ᱱᱚᱰᱮ ᱱᱤᱛᱚᱜ ᱯᱟᱨᱴᱤ ᱪᱟᱹᱞᱩᱜ ᱠᱟᱱᱟ, ᱪᱮᱫ ᱠᱚᱪᱚ ᱟᱹᱜᱩ ᱠᱟᱜ ᱠᱚ ᱢᱟᱢᱟ ᱛᱟᱠᱚ᱾ ᱱᱚᱰᱮ ᱪᱮᱫ ᱥᱤᱸᱜᱟᱲᱟ᱾ ᱪᱚᱞᱚ, ᱡᱷᱚᱛᱚ ᱦᱚᱲ ᱢᱤᱫᱴᱮᱱ ᱢᱤᱫᱴᱮᱱ ᱠᱟᱛᱮ ᱥᱟᱵ ᱯᱮ᱾ ᱵᱚᱸᱜᱟ ᱧᱮᱞ ᱫᱚ ᱵᱟᱝ ᱪᱟᱞᱟᱣ ᱠᱟᱛᱮ ᱱᱚᱰᱮ ᱜᱮ ᱡᱚᱢ ᱦᱩᱭᱩᱜ ᱠᱟᱱᱟ᱾ এটাতে কি আছে? নলে? চাটনি, চাটনি। ও। ᱢᱤᱫᱴᱟᱝ ᱜᱮ ᱵᱮᱰ ᱛᱟᱦᱮᱸ ᱞᱮᱱᱟ ᱥᱮ? ᱥᱮ ᱡᱚᱭᱮᱱᱴ ᱛᱟᱦᱮᱸ ᱞᱮᱱᱟ? ᱟᱜᱮ ᱫᱚ ᱵᱚᱲᱚ ᱮᱠᱴᱟ ᱵᱮᱰ ᱪᱷᱤᱞᱚ᱾ ᱦᱮᱸ᱾ ᱢᱟᱱᱮ ᱱᱚᱣᱟ ᱵᱟᱨᱭᱟ ᱢᱮᱥᱟ ᱠᱟᱛᱮ ᱢᱤᱫᱴᱟᱝ᱾ ᱟᱨ ᱱᱤᱛᱚᱜ ᱫᱚ ᱠᱟᱹᱡ ᱠᱟᱹᱡ ᱠᱚ ᱵᱮᱰ ᱟᱠᱟᱫᱟ᱾ ᱟᱪᱪᱷᱟ, ᱠᱷᱟᱹᱡᱟᱹᱲᱤ ᱡᱮ ᱟᱹᱜᱩ ᱠᱟᱜ ᱯᱮ, ᱪᱮᱫ ᱛᱮ ᱢᱟᱠᱷᱟᱭᱟᱯᱮ? ᱢᱟᱠᱷᱟ ᱠᱚᱫᱚ ᱚᱱᱟ ᱫᱚ ᱮᱭ ᱡᱮ ᱪᱟᱴᱱᱤ ᱫᱩᱭ ᱫᱤᱱ ᱠᱟᱱᱟ᱾ ᱢᱟᱢᱟᱲᱟ ᱠᱷᱟᱹᱡᱟᱹᱲᱤ ᱢᱮᱥᱟ ᱠᱷᱟᱹᱡᱟᱹᱲᱤ᱾ ᱱᱚᱣᱟ ᱫᱚ ᱚᱠᱟ ᱡᱟᱭᱜᱟ? ᱤᱧ ᱦᱚᱸ ᱵᱟᱝ ᱵᱟᱲᱟᱭᱟᱹᱧ᱾ ᱪᱮᱫ ᱫᱚ ᱵᱟᱝ ᱵᱟᱲᱟᱭᱟᱹᱧ, ᱠᱷᱟᱹᱞᱤ ᱦᱮᱡ ᱠᱟᱹᱱᱟᱹᱧ, ᱟᱹᱰᱤ ᱪᱚᱨᱚᱠ ᱵᱮᱱᱟᱣ ᱠᱟᱜ ᱠᱚ ᱛᱟᱦᱮᱸ᱾ ᱥᱤᱢᱯᱩᱞ, ᱵᱟᱴ ᱪᱚᱨᱚᱠ᱾ ᱪᱮᱫ ᱢᱤᱫᱴᱮᱱ ᱨᱮᱜᱮ ᱵᱟᱨ ᱞᱚᱞᱟ ᱮᱱᱟ᱾ ᱪᱟᱞᱟᱜ, ᱪᱟᱞᱟᱜ, ᱪᱟᱞᱟᱜ᱾ ᱚᱯᱳᱡᱤᱴ ᱥᱟᱭᱤᱰ ᱠᱷᱚᱱ᱾ ᱱᱚᱰᱮ ᱪᱮᱫ ᱦᱚᱸ ᱵᱟᱝ ᱧᱮᱞᱚᱜ ᱠᱟᱱᱟ᱾ ᱱᱚᱣᱟ ᱮᱠᱪᱩᱭᱮᱞᱤ ᱵᱮᱠ ᱥᱟᱭᱤᱰ ᱠᱟᱱᱟ, ᱚᱱᱟ ᱥᱟᱭᱤᱰ ᱠᱷᱚᱱ ᱵᱚᱞᱚᱱ ᱛᱟᱦᱮᱸ ᱞᱮᱱᱟ, ᱠᱤᱱᱛᱩ ᱵᱟᱞᱮ ᱵᱚᱞᱚᱱᱟ᱾ ᱴᱷᱤᱠ ᱜᱮᱭᱟ, ᱮᱴᱟᱜ